ᱡᱟᱦᱟᱸ ᱤᱡ ᱜᱚᱴᱟ ᱵᱷᱟᱭᱨᱟᱞ ᱪᱟᱵᱟ ᱟᱠᱟᱱ ᱛᱟᱭᱟ, ᱟᱨ ᱢᱚᱪᱟ ᱥᱳᱥᱟᱞ ᱢᱤᱰᱤᱭᱟ ᱨᱮᱫᱚ ᱵᱟᱝ ᱵᱷᱟᱭᱨᱟᱞ ᱟᱠᱟᱱ ᱛᱟᱭᱟ, ᱥᱳᱥᱟᱞ ᱢᱤᱰᱤᱭᱟ ᱨᱮᱫᱚ ᱟᱹᱣᱨᱤᱭᱟ ᱛᱟᱭᱟ, ᱢᱚᱪᱟ ᱢᱚᱪᱟ ᱛᱮᱜᱮ ᱫᱚᱢᱮ ᱵᱷᱟᱭᱨᱟᱞ ᱟᱠᱟᱱ ᱛᱟᱭᱟ᱾ ᱱᱩᱭᱟᱜ ᱤᱡ ᱜᱮ ᱧᱮᱞ ᱦᱩᱭᱩᱜ ᱞᱟᱹᱜᱤᱫ ᱪᱮᱛᱟᱱ ᱫᱚᱢᱮ ᱟᱭᱟᱜ ᱯᱮᱸᱫᱟ ᱵᱟᱭ ᱵᱟᱹᱜᱤᱭᱟᱜ ᱠᱟᱱᱟ ᱱᱩᱭᱟᱜ ᱤᱡ, ᱩᱱᱤᱭᱟᱜ ᱤᱡ ᱜᱮᱵᱚᱱ ᱧᱮᱞ ᱞᱮᱜᱮ᱾ ᱪᱚᱞᱚ ᱛᱟᱦᱚᱞᱮ᱾ ᱢᱤᱫᱴᱟᱝ ᱟᱹᱰᱤ ᱥᱚᱢᱚᱥᱥᱟ ᱨᱮᱱᱟᱜ ᱠᱟᱛᱷᱟ ᱠᱟᱱᱟ᱾ ᱱᱩᱭ ᱵᱟᱨ ᱯᱮ ᱫᱤᱱ ᱞᱟᱦᱟᱨᱮ ᱫᱚᱢᱮ ᱵᱟᱝ ᱩᱛᱩ ᱡᱤᱞ, ᱥᱩᱠᱨᱤ ᱡᱤᱞᱮ ᱡᱚᱢ ᱞᱮᱫ ᱛᱟᱦᱮᱸᱫ᱾ ᱱᱩᱭ ᱱᱤᱛᱚᱜ ᱤᱡ ᱡᱚᱝ ᱜᱮ ᱪᱟᱞᱟᱜ ᱠᱟᱱᱟ, ᱩᱱᱤᱭᱟᱜ ᱛᱟᱭᱱᱚᱢ ᱛᱟᱭᱱᱚᱢ ᱛᱮᱵᱚᱱ ᱪᱟᱞᱟᱣ ᱤᱫᱤᱜ ᱠᱟᱱᱟ᱾ ᱪᱚᱞᱚ ᱵᱚᱱ ᱧᱮᱞᱟ ᱚᱠᱟᱨᱮ ᱤᱡ ᱫᱟᱭ᱾ ᱞᱟᱹᱭ ᱫᱟᱠᱚ ᱪᱮᱛᱟ ᱱᱩᱭᱟᱜ ᱤᱡ ᱞᱟᱲᱟᱜ ᱠᱟᱱ ᱛᱟᱭᱟ, ᱤᱡ ᱥᱟᱶ ᱥᱟᱶ ᱛᱮᱜᱮ ᱜᱚᱴᱟ ᱫᱟᱹᱲ ᱟᱹᱪᱩᱨᱚᱜ ᱠᱟᱱᱟ᱾ ᱚᱱᱟᱜᱮ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ, ᱥᱟᱹᱨᱤ ᱥᱮ ᱱᱟᱥᱮ᱾ ᱡᱷᱚᱛᱚ ᱟᱞᱮ ᱱᱚᱣᱟ ᱴᱚᱞᱟ ᱯᱟᱲᱟ ᱠᱚᱨᱮ ᱫᱚ ᱜᱚᱴᱟ ᱯᱟᱥᱱᱟᱣ ᱪᱟᱵᱟ ᱟᱠᱟᱱᱟ ᱡᱮ ᱤᱡ ᱟᱡ ᱛᱟᱭᱱᱚᱢ ᱛᱟᱭᱱᱚᱢ ᱛᱮᱜᱮ ᱵᱟᱭ ᱵᱟᱹᱜᱤᱭᱟᱭ ᱠᱟᱱᱟᱭ, ᱜᱚᱴᱟ ᱪᱟᱞᱟᱣ ᱟᱹᱪᱩᱨᱚᱜ ᱠᱟᱱᱟ᱾ ᱚᱱᱟ ᱜᱮᱵᱚᱱ ᱧᱮᱞ ᱛᱟᱭᱟ᱾ ᱩᱱᱤ ᱯᱮ ᱧᱮᱞ ᱫᱟᱲᱮᱭᱟᱭ ᱠᱟᱱᱟ, ᱱᱤᱛᱚᱜ ᱫᱚ ᱯᱮᱱᱮ ᱞᱟᱲᱟᱭᱮᱫ ᱛᱟᱭᱟ ᱟᱨ ᱫᱷᱩᱛᱤ ᱡᱟᱦᱟᱸᱛᱮ ᱵᱷᱟᱜᱽᱣᱟ ᱞᱮᱱᱟᱭ ᱚᱱᱟ ᱦᱚᱸᱭ ᱞᱟᱲᱟᱭᱮᱫ ᱛᱟᱭᱟ᱾ ᱟᱨ ᱱᱚᱰᱮ ᱫᱚ ᱟᱹᱰᱤ ᱪᱷᱮᱛᱮᱨ ᱯᱮᱛᱮᱨ ᱜᱮᱠᱚ ᱤᱡ ᱠᱟᱫᱟ ᱠᱚ, ᱚᱱᱠᱟ ᱛᱮᱫᱚ ᱵᱟᱹᱧ ᱪᱟᱞᱟᱜᱼᱟ, ᱩᱞᱴᱟᱹ ᱞᱮᱠᱟᱛᱤᱧ ᱪᱟᱞᱟᱜᱼᱟ᱾ ᱟᱨ ᱱᱩᱭ ᱫᱚ ᱵᱟᱵᱚᱱ ᱵᱟᱹᱜᱤᱭᱟᱭᱟ ᱵᱚᱱ, ᱱᱩᱭ ᱠᱟᱹᱴᱤᱡ ᱞᱟᱡᱟᱣ ᱫᱷᱟᱨᱟᱜ ᱨᱮᱦᱚᱸ ᱟᱵᱚ ᱵᱟᱵᱚᱱ ᱵᱟᱹᱜᱤᱭᱟᱭᱟ ᱵᱚᱱ᱾ ᱦᱮᱸ, ᱟᱹᱰᱤ ᱡᱳᱨᱮ ᱛᱟᱲᱟᱢ ᱟᱠᱟᱫᱟᱭ ᱦᱟᱱᱛᱮ᱾ ᱪᱟᱣ ᱤᱫᱤ ᱞᱮᱱ ᱜᱮᱵᱚᱱ, ᱧᱮᱞ ᱤᱫᱤᱭᱟᱵᱚᱱ᱾ ᱱᱩᱭ ᱧᱮᱞ ᱫᱟᱲᱮᱭᱟᱭ ᱠᱟᱱᱟ ᱯᱮ, ᱥᱟᱥᱟᱝ ᱜᱮᱧᱡᱤ ᱦᱚᱨᱚᱜ ᱟᱠᱟᱫᱟᱭ, ᱵᱚᱜᱚᱞ ᱠᱟᱴᱟ, ᱟᱨ ᱯᱩᱸᱰ ᱵᱷᱟᱜᱽᱣᱟ ᱛᱮ ᱵᱷᱟᱜᱽᱣᱟ ᱟᱠᱟᱱᱟᱭ, ᱟᱨ ᱯᱮᱱ ᱫᱚ ᱟᱹᱰᱤ ᱨᱚᱝᱜᱤᱱ ᱫᱷᱟᱨᱟ ᱜᱮᱛᱟᱭᱟ᱾ ᱪᱚᱞᱚ ᱥᱟᱶᱛᱮ ᱛᱟᱦᱮᱱ ᱯᱮ, ᱤᱧ ᱩᱫᱩᱜ ᱠᱟᱛᱮ ᱜᱤᱧ ᱟᱲᱟᱜ ᱟᱵᱚᱱᱟ᱾ ᱡᱟᱦᱟᱸ ᱨᱮᱜᱮ ᱪᱟᱞᱟᱜᱼᱟ, ᱤᱧ ᱢᱚᱴᱟᱢᱩᱴᱤ ᱯᱟᱱᱛᱮ ᱟᱠᱟ ᱜᱤᱧ ᱛᱟᱦᱮᱱᱟ᱾ ᱚᱠᱟ ᱥᱮᱫ ᱮ ᱪᱟᱜ ᱠᱟᱱᱟ, ᱱᱩᱭ ᱯᱮ ᱧᱮᱞ ᱫᱟᱲᱮᱭᱟᱭ ᱠᱟᱱᱟ᱾ ᱱᱩᱭᱴᱟᱜ ᱫᱚ ᱴᱷᱤᱠᱟᱹ ᱫᱚᱦᱚ ᱠᱟᱭ ᱯᱮ, ᱟᱯᱮ ᱚᱱᱟ ᱫᱤᱥᱚᱢ ᱡᱩᱫᱤ ᱪᱟᱞᱟᱜ ᱠᱷᱟᱱᱮ ᱫᱟᱹᱲ ᱮᱫᱟᱭ᱾ ᱪᱚᱞᱚ, ᱪᱚᱞᱚ, ᱮᱠᱫᱚᱢ ᱵᱟᱵᱚᱱ ᱵᱟᱹᱜᱤᱭᱟᱭᱟ ᱵᱚᱱ᱾ ᱱᱤᱛᱚᱜ ᱟᱨ ᱢᱤᱫ ᱜᱷᱟᱹᱲᱤ ᱱᱚᱝᱠᱟᱭ ᱟᱹᱪᱩᱨ ᱵᱟᱲᱟ ᱵᱚᱱ ᱛᱮ ᱴᱷᱤᱠᱮ ᱫᱩᱲᱩᱵᱼᱟᱭ᱾ ᱤᱡ ᱡᱚᱢ ᱫᱚ ᱫᱚᱢᱮ ᱡᱳᱨ ᱜᱮ ᱩᱥᱩᱨ ᱟᱠᱟᱫᱮᱭᱟ᱾ ᱟᱨ ᱱᱚᱣᱟᱧ ᱩᱫᱩᱜ ᱟᱯᱮ ᱠᱟᱱᱟ, ᱱᱚᱣᱟ ᱮᱠᱫᱚᱢ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱪᱮᱫ ᱠᱚ ᱢᱮᱱᱟᱜᱼᱟ ᱡᱷᱚᱛᱚ ᱫᱟᱵᱟᱣ ᱪᱟᱵᱟᱭ ᱛᱟᱵᱚᱱ ᱯᱮ᱾ ᱵᱟᱹᱜᱤ ᱵᱟᱵᱚᱱ ᱵᱟᱹᱜᱤᱭᱟᱭ ᱠᱟᱱᱟ ᱵᱚᱱ, ᱪᱟᱞᱟᱣ ᱤᱫᱤᱜ ᱠᱟᱱ ᱜᱮᱭᱟ ᱵᱚᱱ᱾ ᱞᱟᱸᱜᱟ ᱪᱟᱵᱟ ᱟᱠᱟᱱᱟᱹᱧ ᱤᱧ ᱦᱚᱸ ᱫᱚᱢᱮ ᱡᱳᱨ, ᱫᱚᱢᱮ ᱡᱳᱨᱤᱧ ᱞᱟᱸᱜᱟ ᱟᱠᱟᱱᱟ, ᱮᱱᱛᱮ ᱨᱮᱦᱚᱸ ᱵᱟᱹᱧ ᱵᱟᱹᱜᱤᱭᱟᱭ ᱠᱟᱱ ᱜᱮᱭᱟ᱾ ᱮᱠᱷᱚᱱᱳ ᱟᱹᱣᱨᱤ ᱞᱟᱸᱜᱟᱜ ᱟᱭ ᱯᱩᱨᱟᱹᱴᱟ ᱫᱚ᱾ ᱫᱚᱢᱮ ᱞᱟᱴᱟ ᱞᱟᱴᱟ ᱛᱮᱜᱮ ᱞᱤᱧ ᱟᱹᱪᱩᱨ ᱵᱟᱲᱟᱜ ᱠᱟᱱᱟᱞᱤᱧ ᱫᱚᱢᱮ ᱡᱳᱨ᱾ ᱫᱚᱢᱮ ᱡᱳᱨ ᱵᱟᱧᱪᱟᱜ ᱠᱟᱱᱟ᱾ ᱜᱚᱴᱟ ᱞᱟᱴᱟᱭ ᱫᱟᱬᱟ ᱦᱚᱪᱚ ᱠᱟᱹᱫᱤᱧᱟ ᱟᱡ᱾ ᱛᱚ ᱱᱚᱣᱟ ᱤᱡ ᱠᱚᱨᱮ ᱫᱚ ᱱᱟᱱᱟ ᱦᱩᱱᱟᱹᱨᱟᱜ ᱤᱡ ᱠᱚᱠᱚ ᱧᱟᱢ ᱵᱟᱲᱟᱜ ᱠᱟᱱᱟ᱾ ᱱᱤᱛᱚᱜ ᱫᱚ ᱯᱩᱨᱟᱹ ᱪᱮᱫ ᱪᱚᱭ ᱫᱩᱲᱩᱵᱼᱟ, ᱟᱬᱜᱚᱛᱚᱜ ᱠᱟᱱᱟ᱾ ᱵᱟᱭ ᱫᱩᱲᱩᱵᱼᱟᱭ, ᱱᱚᱝᱠᱟᱛᱮ ᱯᱟᱨᱚᱢ ᱦᱚᱪᱚᱣᱟᱹᱧᱟ᱾ ᱤᱧ ᱦᱚᱸ ᱱᱚᱝᱠᱟ ᱛᱮᱜᱮᱧ ᱯᱟᱨᱚᱢ ᱤᱫᱤᱜᱼᱟ, ᱟᱡ ᱚᱠᱟ ᱞᱮᱠᱟᱛᱮ ᱪᱟᱞᱟᱜᱼᱟᱭ ᱚᱱᱠᱟ ᱛᱮᱜᱮᱧ ᱪᱟᱞᱟᱣ ᱤᱫᱤᱜᱼᱟ᱾ ᱛᱚ ᱩᱫᱩᱜ ᱫᱩᱧ ᱩᱫᱩᱜ ᱟᱵᱚᱱ ᱜᱮᱭᱟ, ᱟᱯᱮ ᱥᱟᱶᱛᱮ ᱛᱟᱦᱮᱱ ᱯᱮ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮᱭᱟ ᱯᱮ, ᱱᱩᱱᱟᱹᱜ ᱠᱚᱥᱴᱚ ᱠᱟᱛᱮᱧ ᱵᱮᱱᱟᱣ ᱮᱫᱟ, ᱱᱩᱱᱟᱹᱜ ᱞᱟᱴᱟ ᱞᱟᱴᱟ ᱛᱮ, ᱪᱮᱱᱮᱞ ᱠᱚᱫᱚ ᱮᱠᱫᱚᱢ ᱥᱟᱵᱥᱠᱨᱟᱭᱤᱵ ᱠᱟᱛᱮ ᱟᱲᱟᱜ ᱛᱟᱵᱚᱱ ᱯᱮ᱾ ᱱᱤᱛᱚᱜ ᱫᱚ ᱤᱡᱟᱭ ᱥᱮ ᱵᱟᱝ, ᱯᱷᱟᱸᱠ ᱥᱮᱫ ᱩᱰᱩᱠᱚᱜ ᱠᱟᱱᱟᱭ, ᱵᱟᱵᱚᱱ ᱵᱟᱹᱜᱤᱭᱟᱭᱟ ᱵᱚᱱ᱾ ᱪᱚᱞᱚ ᱵᱚᱭᱦᱟ, ᱵᱚᱭᱦᱟ, ᱠᱟᱹᱴᱤᱡ ᱮᱢ ᱤᱡ ᱞᱮᱠᱷᱟᱱ ᱵᱷᱟᱜᱮ ᱠᱚᱜᱼᱟ᱾ ᱟᱢᱟᱜ ᱤᱡ ᱧᱮᱞ ᱞᱟᱹᱜᱤᱫ ᱟᱹᱰᱤ ᱟᱛᱷᱟᱢ ᱦᱚᱸ ᱫᱚᱨᱥᱚᱠ ᱞᱮ ᱛᱟᱦᱮᱸ ᱠᱟᱱᱟ᱾ ᱫᱚᱢᱮ ᱛᱟᱲᱟᱢ ᱠᱮᱫᱟᱭ, ᱵᱚᱫᱚ ᱤᱡ ᱡᱚᱢ ᱫᱚ ᱠᱟᱴᱟᱣ ᱟᱠᱟᱱ ᱛᱟᱭᱟ᱾ ᱟᱹᱰᱤ ᱟᱛᱷᱟᱢ ᱦᱚᱲ ᱛᱮᱠᱚ ᱫᱚᱜᱚ ᱫᱚᱱ ᱟᱠᱟᱫᱮᱭᱟ ᱪᱮᱛᱟ᱾ ᱯᱷᱟᱭᱱᱟᱞᱤ ᱢᱩᱪᱟᱹᱫ ᱨᱮ ᱢᱩᱪᱟᱹᱫ ᱮᱱᱟ, ᱵᱟᱭ ᱫᱮᱠᱷᱟᱣ ᱞᱮᱫ ᱛᱟᱭᱟᱭ᱾ ᱛᱚ ᱤᱧ ᱦᱚᱸᱧ ᱨᱩᱣᱟᱹᱲ ᱠᱟᱱᱟ, ᱟᱨᱦᱚᱸ ᱱᱚᱛᱮ ᱨᱮᱜᱮ ᱦᱟᱸᱜ ᱤᱧ ᱛᱟᱺᱜᱤ ᱛᱟᱲᱟᱜ ᱨᱤᱧ ᱛᱟᱦᱮᱱ ᱛᱟᱵᱚᱱᱟ᱾ ᱟᱨᱦᱚᱸ ᱫᱚᱦᱲᱟ ᱡᱩᱫᱤ ᱦᱤᱡᱩᱜ ᱠᱷᱟᱱᱮ ᱤᱧ ᱩᱫᱩᱜ ᱟᱵᱚᱱᱟᱹᱧ᱾ ᱟᱨ ᱦᱟᱹᱱᱤ ᱦᱟᱱᱛᱮ ᱫᱟᱹᱲ ᱠᱮᱫᱟ, ᱦᱟᱹᱱᱤ ᱦᱟᱸᱰᱮ ᱠᱷᱚᱱᱟᱜ ᱠᱚᱭᱚᱜ ᱯᱮ, ᱦᱟᱹᱱᱤ ᱦᱟᱸᱰᱮ ᱫᱟᱹᱲ ᱠᱟᱫᱟᱭ ᱦᱟᱹᱱᱤ᱾ ᱛᱚ ᱤᱧ ᱫᱩᱧ ᱨᱩᱣᱟᱹᱲ ᱠᱟᱱ ᱛᱟᱵᱚᱱᱟ, ᱟᱨᱦᱚᱸ ᱛᱟᱺᱜᱤ ᱛᱟᱲᱟᱜ ᱨᱮᱜᱮ ᱱᱚᱛᱮ ᱨᱮᱜᱮᱧ ᱛᱟᱦᱮᱱᱟ᱾ ᱱᱩᱭ ᱜᱮ ᱛᱮᱦᱮᱧ ᱫᱚ ᱤᱱᱛᱮᱡᱟᱨ ᱨᱮᱜᱮ ᱛᱟᱦᱮᱸ ᱦᱩᱭᱩᱜᱼᱟ, ᱛᱤᱨᱮ ᱩᱫᱩᱜᱚᱜᱼᱟᱭ ᱥᱮ ᱵᱟᱭ ᱩᱫᱩᱜᱚᱜᱼᱟᱭ ᱧᱮᱞ ᱦᱩᱭᱩᱜᱼᱟ ᱦᱟᱸᱜ᱾ ᱟᱹᱰᱤ ᱦᱟᱨᱠᱮᱛ ᱜᱤᱧ ᱵᱩᱡᱷᱟᱹᱣ ᱠᱮᱫᱟ, ᱜᱚᱴᱟ ᱞᱟᱴᱟ ᱞᱟᱴᱟ ᱛᱮ ᱡᱟᱹᱱᱩᱢ ᱡᱟᱹᱱᱩᱢ ᱛᱮ ᱜᱚᱴᱟᱭ ᱫᱟᱬᱟ ᱦᱚᱪᱚ ᱠᱤᱫᱤᱧᱟ᱾ ᱟᱯᱮ ᱩᱫᱩᱜ ᱞᱟᱹᱜᱤᱫ ᱟᱹᱰᱤᱧ ᱪᱮᱥᱴᱟ ᱞᱮᱫᱟ, ᱛᱚ ᱵᱟᱹᱧ ᱫᱟᱲᱮᱭᱟᱫ ᱛᱟᱦᱮᱸᱫ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾